ᱡᱚᱦᱟᱨ ᱜᱮ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱵᱷᱚᱜᱽᱱᱟᱰᱤ ᱢᱮᱞᱟ ᱨᱮᱭᱟᱜ ᱯᱟᱨᱴ 2 ᱨᱮ᱾ ᱪᱮᱫ ᱞᱮᱠᱟ ᱞᱟᱦᱟᱣᱟᱜ ᱨᱮᱵᱚᱱ ᱧᱮᱞ ᱠᱮᱫᱟ, ᱞᱟᱦᱟᱣᱟᱜ ᱵᱷᱤᱰᱤᱭᱳ ᱨᱮᱵᱚᱱ ᱧᱮᱞ ᱠᱮᱫᱟ ᱥᱤᱫᱩ ᱠᱟᱹᱱᱦᱩ ᱛᱟᱹᱠᱤᱱᱟᱜ ᱚᱲᱟᱜ ᱟᱨ ᱠᱟᱫᱟᱢ ᱰᱟᱹᱰᱤ᱾ ᱛᱚ ᱱᱚᱣᱟᱴᱟᱜ ᱵᱷᱤᱰᱤᱭᱳ ᱨᱮᱵᱚᱱ ᱧᱮᱞᱟ ᱪᱮᱫ ᱞᱮᱠᱟ ᱢᱮᱞᱟ ᱦᱩᱭᱩᱜ ᱠᱟᱱᱟ᱾ ᱮᱭᱥᱮ ᱢᱟ ᱱᱚᱣᱟ ᱠᱷᱚᱱ ᱞᱟᱦᱟ ᱵᱷᱤᱰᱤᱭᱳᱧ ᱰᱟᱞᱟᱣ ᱞᱮᱫᱟ ᱵᱟᱨᱭᱟ, ᱚᱱᱟ ᱵᱷᱤᱰᱤᱭᱳ ᱨᱮᱯᱮ ᱧᱮᱞ ᱠᱟᱜ ᱜᱮᱭᱟ ᱯᱟᱨᱠ ᱠᱚᱨᱮᱱᱟᱜ ᱪᱮᱫ ᱠᱟᱱᱟ ᱪᱮᱦᱨᱟ ᱥᱮ ᱪᱮᱫ ᱞᱮᱠᱟ ᱧᱮᱞᱚᱜᱼᱟ ᱯᱟᱨᱠ᱾ ᱟᱨ ᱛᱮᱦᱮᱧ ᱤᱧ ᱥᱟᱶᱛᱮ ᱟᱭᱢᱟ ᱦᱚᱲ ᱢᱮᱱᱟᱜ ᱠᱚᱣᱟ, ᱥᱩᱨᱮᱥ ᱢᱮᱱᱟᱭᱟ ᱟᱨ ᱟᱭᱢᱟ ᱜᱟᱛᱮ ᱠᱚᱲᱟ ᱠᱚ ᱢᱮᱱᱟᱜ ᱠᱚᱣᱟ᱾ ᱛᱚ ᱚᱱᱟ ᱤᱭᱟᱹᱛᱮ ᱛᱮᱦᱮᱧ ᱫᱚ ᱢᱮᱞᱟ ᱨᱮᱭᱟᱜ ᱟᱱᱚᱱᱫ ᱵᱚᱱ ᱧᱮᱞ ᱞᱟᱹᱜᱤᱫ ᱱᱚᱣᱟᱴᱟᱜ ᱵᱷᱤᱰᱤᱭᱳ ᱨᱮᱫᱚ᱾ ᱟᱭᱢᱟ ᱟᱭᱢᱟ ᱦᱚᱲ ᱪᱮᱫ ᱞᱮᱠᱟ ᱯᱮ ᱧᱮᱞᱮᱫ ᱠᱚᱣᱟ, ᱦᱤᱡᱩᱜ ᱠᱟᱱᱟ ᱠᱚ, ᱪᱟᱞᱟᱜ ᱠᱟᱱᱟ ᱠᱚ᱾ ᱛᱚ ᱟᱞᱮ ᱦᱚᱸ ᱚᱱᱠᱟ ᱜᱮᱞᱮ ᱪᱟᱞᱟᱜ ᱠᱟᱱᱟᱞᱮ ᱢᱮᱞᱟ ᱴᱟᱺᱰᱤ ᱥᱮᱫ, ᱱᱚᱛᱮ ᱟᱛᱳ ᱥᱮᱫ ᱠᱷᱚᱱ ᱞᱮ ᱦᱤᱡᱩᱜ ᱠᱟᱱᱟ, ᱵᱷᱚᱜᱽᱱᱟᱰᱤ ᱟᱛᱳ ᱥᱮᱫ ᱠᱷᱚᱱ᱾ ᱛᱚ ᱪᱟᱞᱟᱜ ᱛᱩᱞᱩᱡ ᱪᱮᱫ ᱪᱮᱫ ᱠᱚᱵᱚᱱ ᱧᱮᱞ ᱧᱟᱢᱟ ᱱᱟᱦᱟᱜ, ᱚᱱᱟᱧ ᱧᱮᱞ ᱦᱚᱪᱚ ᱯᱮᱭᱟ᱾ ᱟᱨ ᱚᱱᱛᱮ ᱫᱚ ᱡᱟᱫᱟ ᱵᱷᱤᱲ ᱢᱮᱱᱟᱜᱼᱟ, ᱚᱱᱟ ᱤᱭᱟᱹ ᱛᱮᱫᱚ ᱨᱚᱲ ᱦᱚᱸ ᱟᱸᱡᱚᱢ ᱧᱟᱢᱚᱜᱼᱟ ᱥᱮ ᱵᱟᱝ ᱟᱸᱡᱚᱢ ᱧᱟᱢᱚᱜᱼᱟ, ᱠᱩᱨᱩᱢᱩᱴᱩᱭᱟᱹᱧ ᱡᱮᱢᱚᱱ ᱥᱟᱱᱟᱢ ᱠᱚᱵᱚᱱ ᱟᱸᱡᱚᱢ ᱧᱟᱢ᱾ ᱟᱨ ᱱᱚᱜᱼᱚᱭ ᱱᱚᱝᱠᱟ ᱵᱷᱤᱲ ᱛᱟᱦᱮᱱᱟ᱾ ᱟᱨ ᱨᱳᱰ ᱡᱟᱢ ᱧᱮᱞ ᱞᱮᱠᱷᱟᱱ ᱢᱟ ᱵᱟᱯ ᱨᱮ ᱵᱟᱯ, ᱟᱞᱮ ᱦᱤᱡᱩᱜ ᱚᱠᱛᱮ ᱨᱮ, ᱛᱤᱱᱨᱮ ᱱᱚᱰᱮ ᱞᱮ ᱦᱤᱡᱩᱜ ᱠᱟᱱ ᱛᱟᱦᱮᱱᱟ, ᱩᱱ ᱚᱠᱛᱮ ᱨᱮ ᱚᱠᱟ 5 ᱠᱤᱞᱳᱢᱤᱴᱟᱨ ᱨᱮᱭᱟᱜ ᱨᱟᱥᱛᱟ ᱛᱟᱦᱮᱸ ᱠᱟᱱᱟ, 5 ᱠᱤᱞᱳᱢᱤᱴᱟᱨ ᱨᱮᱭᱟᱜ ᱵᱮᱱᱟᱣ ᱠᱟᱛᱮ 8 ᱠᱤᱞᱳᱢᱤᱴᱟᱨ ᱠᱚ ᱠᱩᱞ ᱠᱟᱜ ᱞᱮᱭᱟ ᱥᱟᱺᱜᱤᱧ᱾ ᱭᱟᱱᱤ ᱵᱷᱤᱲ ᱤᱱᱟᱹᱜ ᱡᱟᱫᱟ ᱛᱟᱦᱮᱸ ᱠᱟᱱᱟ, ᱴᱨᱟᱯᱷᱤᱠ ᱩᱱᱟᱹᱜ ᱡᱟᱫᱟ ᱛᱟᱦᱮᱸ ᱠᱟᱱᱟ, ᱟᱞᱮ ᱵᱟᱝᱞᱮ ᱵᱚᱞᱚ ᱫᱟᱲᱮᱭᱟᱜ ᱠᱟᱱ ᱛᱟᱦᱮᱱᱟ᱾ ᱛᱚ ᱧᱮᱞᱟᱵᱚᱱ ᱚᱠᱟ ᱚᱠᱟ ᱥᱮᱫ ᱵᱚᱱ ᱫᱟᱬᱟᱱᱟ ᱟᱨᱦᱚᱸ᱾ ᱱᱚᱣᱟ ᱫᱚ ᱵᱟᱥ ᱠᱩᱞᱦᱤ ᱠᱟᱱᱟ, ᱚᱱᱛᱮ ᱟᱹᱛᱩ ᱥᱮᱫ ᱠᱚ ᱦᱮᱡ ᱟᱠᱟᱱᱟ᱾ ᱛᱚ ᱢᱮᱞᱟ ᱴᱟᱺᱰᱤ ᱚᱠᱟ ᱥᱮᱫ ᱵᱚᱱ ᱪᱟᱞᱟᱜᱼᱟ? ᱟᱨ ᱱᱚᱰᱮ ᱫᱚ ᱦᱚᱲ ᱡᱟᱨᱣᱟᱜ ᱨᱮᱭᱟᱜ ᱢᱤᱫᱴᱟᱝ ᱠᱟᱨᱚᱱ ᱫᱚ ᱱᱚᱣᱟ ᱦᱚᱸ ᱠᱟᱱᱟ, ᱟᱞᱟᱜᱽ ᱟᱞᱟᱜᱽ ᱯᱟᱨᱴᱤ ᱨᱮᱱ ᱦᱚᱲ ᱠᱚ, ᱱᱮᱛᱟ ᱠᱚ ᱟᱯᱟᱱ ᱟᱹᱯᱤᱱ ᱵᱷᱤᱲ ᱵᱮᱱᱟᱣ ᱞᱟᱹᱜᱤᱫ ᱦᱚᱲ ᱠᱚ ᱟᱹᱜᱩ ᱠᱚᱣᱟ ᱟᱯᱟᱱ ᱟᱹᱯᱤᱱ ᱜᱟᱹᱰᱤ ᱠᱩᱞ ᱠᱟᱛᱮ᱾ ᱛᱚ ᱟᱞᱮ ᱫᱚ ᱱᱤᱛ ᱯᱷᱟᱸᱠ ᱯᱷᱟᱸᱠ ᱛᱮᱞᱮ ᱪᱟᱞᱟᱜ ᱠᱟᱱᱟ, ᱦᱚᱲ ᱫᱚ ᱱᱚᱝᱠᱟ ᱛᱮᱠᱚ ᱪᱟᱞᱟᱜ ᱦᱤᱡᱩᱜ ᱠᱟᱱᱟ᱾ ᱟᱨ ᱵᱮᱲᱦᱟᱭ ᱛᱮᱦᱚᱸ ᱦᱚᱲ ᱢᱮᱱᱟᱜ ᱠᱚᱣᱟ, ᱱᱚᱣᱟ ᱱᱟᱠᱷᱟ ᱦᱚᱸ, ᱱᱚᱛᱮ ᱦᱚᱸᱠᱚ ᱪᱟᱞᱟᱜ ᱦᱤᱡᱩᱜ ᱠᱟᱱᱟ᱾ ᱛᱚ ᱟᱞᱮ ᱫᱚ ᱯᱷᱟᱸᱠ ᱧᱮᱞ ᱠᱟᱛᱮ ᱞᱮ ᱪᱟᱞᱟᱜ ᱠᱟᱱᱟ, ᱪᱮᱫᱟᱜ ᱥᱮ ᱟᱯᱮ ᱟᱞᱮᱭᱟᱜ ᱢᱮᱫᱦᱟ ᱧᱮᱞ ᱠᱟᱛᱮ, ᱥᱩᱨᱮᱥ ᱧᱮᱞᱮ ᱯᱮ ᱱᱟᱥᱮᱭᱟᱜ, ᱚᱠᱟ ᱥᱮᱫ ᱮᱱᱟᱭ ᱥᱩᱨᱮᱥ? ᱚᱸᱰᱮ ᱥᱩᱨᱮᱥᱟᱜ ᱢᱮᱫᱦᱟ ᱧᱮᱞ ᱠᱟᱛᱮ, ᱤᱧᱟᱹᱜ ᱢᱮᱫᱦᱟ ᱧᱮᱞ ᱠᱟᱛᱮ ᱯᱮ ᱞᱟᱹᱭ ᱫᱟᱲᱮᱭᱟᱜᱼᱟ ᱛᱤᱱ ᱠᱷᱚᱱ ᱨᱮᱸᱜᱮᱡ ᱛᱮ ᱦᱮᱱᱟᱜ ᱞᱮᱭᱟ᱾ ᱫᱟᱠᱟ ᱨᱮᱸᱜᱮᱡ ᱛᱮ ᱦᱮᱱᱟᱜ ᱞᱮᱭᱟ᱾ ᱥᱮᱛᱟᱜ ᱨᱮᱞᱮ ᱩᱰᱩᱠ ᱞᱮᱱᱟ ᱠᱟᱨᱤᱵ ᱠᱟᱨᱤᱵ 9 ᱵᱟᱡᱮ ᱞᱮᱠᱟ ᱚᱲᱟᱜ ᱠᱷᱚᱱ ᱞᱮ ᱩᱰᱩᱠ ᱠᱟᱱᱟ᱾ ᱟᱨ ᱱᱚᱰᱮ ᱛᱤᱭᱟᱹᱜ ᱨᱮ ᱛᱤᱱᱟᱹᱜ ᱵᱟᱡᱮ ᱜᱟᱱ ᱵᱚᱱ ᱛᱤᱭᱟᱹᱜ ᱠᱟᱜᱼᱟ? ᱥᱮ 12 ᱵᱟᱡᱮ ᱜᱟᱱ ᱱᱚᱰᱮ ᱵᱚᱱ ᱛᱤᱭᱟᱹᱜ, ᱦᱮᱸ, 12 ᱵᱟᱡᱮ ᱞᱮᱠᱟ ᱱᱚᱰᱮ ᱞᱮ ᱛᱤᱭᱟᱹᱜ ᱠᱟᱜᱼᱟ᱾ ᱭᱟᱱᱤ ᱚᱠᱟᱴᱟᱜ ᱰᱟᱦᱟᱨ 1 ᱜᱷᱚᱱᱴᱟ ᱨᱮ ᱦᱤᱡᱩᱜ ᱡᱟᱹᱨᱩᱲ ᱛᱟᱦᱮᱱᱟ ᱵᱟᱝ, 3 ᱜᱷᱚᱱᱴᱟ ᱥᱚᱯᱷᱚᱨ ᱞᱟᱜᱟᱣ ᱠᱟᱜ ᱞᱮᱭᱟ᱾ ᱤᱱᱟᱹᱜ ᱜᱮ ᱡᱟᱢ ᱛᱟᱦᱮᱸ ᱠᱟᱱᱟ ᱥᱚᱲᱚᱠ᱾ ᱟᱨ ᱱᱚᱰᱮ ᱯᱨᱳᱜᱨᱟᱢ ᱦᱩᱭᱩᱜ ᱠᱟᱱᱟ ᱱᱚᱜᱼᱚᱭ ᱱᱚᱰᱮ᱾ ᱟᱨ ᱚᱠᱚᱭᱴᱟᱜ ᱯᱨᱳᱜᱨᱟᱢ ᱠᱟᱱᱟ, ᱫᱮᱞᱟ ᱥᱩᱨ ᱧᱚᱜ ᱠᱷᱚᱱ ᱧᱮᱞ ᱦᱚᱪᱚ ᱯᱮᱭᱟ, ᱤᱱᱟᱹ ᱠᱟᱛᱮ ᱵᱚᱱ ᱧᱮᱞᱟ ᱚᱠᱚᱭ ᱠᱚᱣᱟᱜ ᱯᱨᱳᱜᱨᱟᱢ ᱪᱟᱞᱟᱜ ᱠᱟᱱᱟ ᱱᱚᱰᱮ᱾ ᱛᱚ ᱜᱷᱟᱱᱮ ᱜᱷᱟᱱᱮ ᱞᱮ ᱟᱫᱚᱜ ᱠᱟᱱᱟ ᱟᱞᱮ ᱟᱞᱮ ᱦᱚᱸ, ᱤᱱᱟᱹ ᱠᱟᱛᱮ ᱟᱨᱦᱚᱸ ᱞᱮ ᱥᱮᱸᱫᱽᱨᱟ ᱧᱟᱢᱚᱜ ᱠᱟᱱᱟ᱾ ᱟᱨ ᱱᱮᱴᱣᱟᱨᱠ ᱤᱱᱟᱹᱜ ᱵᱮᱥ ᱢᱮᱱᱟᱜᱼᱟ ᱛᱤᱦᱤᱧ, ᱡᱤᱭᱳ ᱪᱟᱦᱮ ᱮᱭᱟᱨᱴᱮᱞ ᱠᱟᱹᱢᱤ ᱦᱚᱸ ᱵᱟᱭ ᱠᱟᱹᱢᱤᱭᱮᱫᱟ᱾ ᱮᱱᱦᱚᱸ ᱥᱟᱶ ᱛᱮᱜᱮ ᱦᱮᱱᱟᱜ ᱞᱮᱭᱟ᱾ ᱫᱮᱞᱟ ᱵᱚᱱ ᱧᱮᱞᱟ ᱪᱮᱫ ᱯᱨᱳᱜᱨᱟᱢ ᱠᱟᱱᱟ ᱱᱚᱰᱮ ᱫᱚ᱾ ᱟᱨ ᱱᱚᱣᱟ ᱡᱤᱞᱤᱧ ᱜᱮ ᱴᱮᱱᱴ ᱯᱮ ᱧᱮᱞ ᱮᱫᱟ ᱛᱚ, ᱱᱚᱣᱟ ᱡᱤᱞᱤᱧ ᱜᱮ ᱴᱮᱱᱴ ᱫᱚ ᱞᱚᱵᱤᱱ ᱦᱮᱢᱵᱨᱚᱢ, ᱢᱟᱱᱚᱛᱟᱱ ᱞᱚᱵᱤᱱ ᱦᱮᱢᱵᱨᱚᱢ ᱚᱠᱟ ᱵᱳᱨᱤᱭᱳ ᱵᱤᱫᱷᱟᱱ ᱥᱚᱵᱷᱟ ᱨᱮᱱ ᱵᱤᱫᱷᱟᱭᱚᱠ ᱠᱟᱱᱟᱭ, ᱩᱱᱤᱭᱟᱜ ᱠᱟᱱᱟ᱾ ᱟᱨ ᱧᱮᱞ ᱯᱮ ᱛᱤᱱᱟᱹᱜ ᱞᱟᱹᱴᱩ ᱵᱮᱱᱟᱣ ᱦᱚᱪᱚ ᱟᱠᱟᱫ᱾ ᱱᱤᱭᱟᱹ ᱫᱷᱟᱣ ᱫᱚ JMM ᱟᱜ ᱵᱟᱨᱭᱟ ᱴᱮᱱᱴ ᱛᱟᱦᱮᱸ ᱠᱟᱱᱟ, ᱢᱤᱫᱴᱟᱝ ᱦᱮᱢᱚᱱᱛ ᱥᱚᱨᱮᱱ ᱟᱡᱛᱮ ᱵᱮᱱᱟᱣ ᱦᱚᱪᱚ ᱞᱮᱫᱟ, ᱟᱨ ᱱᱚᱣᱟ ᱫᱚ ᱞᱚᱵᱤᱱ ᱦᱮᱢᱵᱨᱚᱢᱮ ᱵᱮᱱᱟᱣ ᱦᱚᱪᱚ ᱠᱟᱫᱟ᱾ ᱪᱮᱫ ᱞᱮᱠᱟ ᱱᱚᱰᱮ ᱵᱮᱱᱟᱨ ᱯᱮ ᱧᱮᱞ ᱫᱟᱲᱮᱭᱟᱜ ᱠᱟᱱᱟ, ᱥᱟᱢᱱᱮ ᱨᱮ ᱞᱟᱜᱟᱣ ᱠᱟᱫᱟ, ᱞᱚᱵᱤᱱ ᱦᱮᱢᱵᱨᱚᱢᱟᱜ ᱴᱮᱱᱴ ᱠᱟᱱᱟ᱾ ᱛᱚ ᱟᱹᱰᱤ ᱨᱟᱸᱜᱟᱨᱟᱝ ᱯᱨᱳᱜᱨᱟᱢ ᱦᱩᱭᱩᱜ ᱠᱟᱱᱟ, ᱢᱮᱱᱠᱷᱟᱱ ᱤᱱᱟᱹᱜ ᱡᱤᱞᱤᱧ ᱴᱮᱱᱴ ᱠᱟᱱᱟ, ᱥᱴᱮᱡᱽ ᱦᱟᱹᱵᱤᱡ ᱦᱚᱸ ᱠᱮᱢᱮᱨᱟ ᱵᱟᱝ ᱥᱮᱴᱮᱨᱚᱜ ᱠᱟᱱᱟ ᱟᱨ ᱵᱟᱹᱧ ᱠᱮᱢᱮᱨᱟ ᱫᱟᱲᱮᱭᱟᱜᱼᱟ ᱩᱱᱟᱹᱜ ᱡᱤᱞᱤᱧ ᱫᱚ, ᱵᱷᱤᱲ ᱦᱚᱸ ᱟᱹᱰᱤ ᱡᱟᱫᱟ ᱢᱮᱱᱟᱜᱼᱟ᱾ ᱛᱚ ᱱᱮ ᱱᱤᱝᱠᱟ ᱧᱮᱞ ᱦᱚᱪᱚ ᱠᱮᱫ ᱯᱮᱭᱟ, ᱤᱱᱟᱹ ᱠᱟᱛᱮ ᱫᱮᱞᱟ ᱟᱨᱦᱚᱸ ᱞᱟᱦᱟ ᱥᱮᱫ ᱵᱚᱱ ᱧᱮᱞ ᱞᱮᱜᱮ᱾ ᱟᱨ ᱱᱤᱛᱚᱜ ᱫᱚ ᱢᱮᱞᱟ ᱴᱟᱺᱰᱤ ᱞᱮ ᱵᱚᱞᱚ ᱟᱠᱟᱱᱟ, ᱵᱷᱚᱜᱽᱱᱟᱰᱤ ᱢᱮᱞᱟ ᱴᱟᱺᱰᱤ᱾ ᱱᱚᱰᱮ ᱵᱷᱤᱲ ᱢᱟ ᱟᱹᱰᱤ ᱡᱟᱫᱟ ᱜᱮ ᱦᱮᱱᱟᱜᱼᱟ, ᱢᱮᱱᱠᱷᱟᱱ ᱵᱟᱧᱪᱟᱣ ᱵᱟᱧᱪᱟᱣ ᱛᱮ ᱪᱟᱞᱟᱜ ᱦᱩᱭᱩᱜ ᱠᱟᱱᱟ᱾ ᱧᱮᱞ ᱫᱟᱲᱮᱭᱟᱜ ᱠᱟᱱᱟ ᱯᱮ ᱵᱷᱤᱲ ᱪᱮᱫ ᱞᱮᱠᱟ ᱧᱮᱞᱚᱜ ᱠᱟᱱᱟ, ᱥᱮ ᱟᱞᱮ ᱦᱚᱸ ᱵᱟᱯᱮ ᱧᱮᱞ ᱧᱟᱢ ᱞᱮᱭᱟ ᱚᱱᱠᱟ ᱵᱷᱤᱲ ᱧᱮᱞᱚᱜ ᱠᱟᱱᱟ᱾ ᱟᱨ ᱢᱟᱱᱚᱛᱟᱱ ᱢᱩᱠᱷᱭᱚᱢᱚᱱᱛᱨᱤ ᱦᱮᱢᱚᱱᱛ ᱥᱚᱨᱮᱱᱮ ᱦᱮᱡ ᱞᱮᱱᱟ, ᱩᱱᱤ ᱫᱚᱭ ᱪᱟᱞᱟᱣᱱᱟ᱾ ᱪᱮᱫ ᱞᱮᱠᱟ ᱦᱮᱞᱤᱯᱮᱰ ᱧᱮᱞᱚᱜ ᱠᱟᱱᱟ ᱥᱟᱢᱱᱮ ᱨᱮ, ᱱᱚᱰᱮ ᱜᱮ ᱛᱟᱦᱮᱸ ᱠᱟᱱᱟ ᱦᱮᱞᱤᱠᱚᱯᱴᱟᱨ᱾ ᱛᱚ ᱦᱮᱞᱤᱯᱮᱰ ᱱᱤᱛ ᱠᱷᱟᱹᱞᱤ ᱜᱮᱭᱟ, ᱩᱱᱤ ᱫᱚ ᱪᱟᱞᱟᱣᱱᱟ ᱦᱮᱞᱤᱠᱚᱯᱴᱟᱨ ᱛᱮ᱾ ᱢᱮᱱᱠᱷᱟᱱ ᱵᱷᱤᱲ ᱫᱚ ᱮᱱᱦᱚᱸ ᱱᱮᱥᱟᱜ ᱵᱷᱤᱲ ᱫᱚ 2019 ᱨᱮ ᱞᱚᱠᱰᱟᱣᱩᱱ ᱞᱟᱦᱟ ᱛᱤᱨᱮ ᱞᱟᱜᱟᱣ ᱞᱮᱱᱟ, ᱢᱮᱞᱟ ᱞᱟᱜᱟᱜ ᱠᱟᱱ ᱛᱟᱦᱮᱱᱟ, ᱚᱱᱟ ᱠᱚ ᱵᱷᱤᱲ ᱠᱷᱚᱱ ᱫᱚ ᱱᱮᱥᱟᱜ ᱵᱷᱤᱲ ᱫᱚ ᱟᱹᱰᱤ ᱠᱚᱢ ᱜᱮᱭᱟ᱾ ᱟᱨ ᱵᱟᱠᱷᱟᱡ ᱫᱚ ᱞᱟᱦᱟᱣᱟᱜ ᱵᱷᱤᱲ ᱦᱤᱥᱟᱹᱵ ᱛᱮᱫᱚ ᱧᱮᱞ ᱧᱟᱢᱚᱜ ᱦᱚᱸ ᱟᱹᱰᱤ ᱢᱩᱥᱠᱤᱞ ᱜᱮ ᱛᱟᱦᱮᱸ ᱠᱟᱱᱟ, ᱭᱟᱱᱤ ᱱᱚᱝᱠᱟ ᱯᱷᱟᱸᱠ ᱫᱚ ᱵᱟᱝ ᱧᱮᱞᱚᱜ ᱠᱟᱱ ᱛᱟᱦᱮᱱᱟ᱾ ᱱᱤᱭᱟᱹ ᱫᱚᱢ ᱫᱚ ᱟᱹᱰᱤ ᱯᱷᱟᱸᱠ ᱯᱷᱟᱸᱠ ᱜᱮ ᱵᱩᱡᱷᱟᱹᱜ ᱠᱟᱱᱟ᱾ ᱱᱚᱜᱼᱚ ᱱᱚᱝᱠᱟ ᱢᱮᱞᱟ ᱠᱚ ᱞᱟᱜᱟᱜ ᱠᱟᱱᱟ᱾ ᱟᱨ ᱚᱠᱚᱭ ᱱᱚᱰᱮᱱ ᱠᱚ ᱠᱚᱲᱟ ᱠᱟᱱᱟ ᱠᱚ, ᱠᱞᱟᱵᱽ ᱨᱮᱱ ᱠᱚᱲᱟ, ᱩᱱᱠᱩ ᱠᱚᱣᱟᱜ ᱥᱴᱮᱡᱽ ᱫᱚ ᱱᱟᱣᱟ ᱯᱟᱦᱴᱟ ᱨᱮ ᱦᱮᱱᱟᱜᱼᱟ᱾ ᱧᱮᱞ ᱧᱟᱢᱚᱜ ᱠᱟᱱᱟ ᱥᱮ ᱵᱟᱝ ᱧᱮᱞ ᱧᱟᱢᱚᱜ ᱠᱟᱱᱟ? ᱛᱷᱚᱲᱟ ᱛᱷᱚᱲᱟ ᱧᱮᱞ ᱧᱟᱢᱚᱜ ᱠᱟᱱᱟ ᱡᱷᱟᱹᱱᱰᱤ ᱠᱚ, ᱵᱟᱥ ᱚᱱᱟ ᱯᱟᱦᱴᱟ ᱨᱮ ᱢᱮᱱᱟᱜᱼᱟ ᱱᱚᱰᱮᱱ ᱠᱚ ᱵᱷᱚᱜᱽᱱᱟᱰᱤ ᱨᱮᱱ ᱠᱚᱲᱟ ᱠᱚᱣᱟᱜ ᱠᱞᱟᱵᱽ ᱨᱮᱭᱟᱜ ᱥᱴᱮᱡᱽ ᱫᱚ᱾ ᱯᱷᱩᱴᱵᱚᱞ ᱢᱮᱪ ᱯᱷᱟᱭᱱᱟᱞ ᱦᱩᱭᱱᱟ ᱯᱟᱥᱮᱡ, ᱥᱮ ᱵᱟᱝ ᱦᱩᱭ ᱩᱛᱟᱹᱨ ᱠᱟᱱᱟ, ᱥᱮ ᱵᱨᱮᱠ ᱰᱟᱱᱥ ᱪᱟᱞᱟᱜ ᱠᱟᱱᱟ, ᱰᱟᱱᱥ ᱵᱟᱞᱟ ᱠᱩᱲᱤ ᱠᱚ ᱢᱮᱱᱟᱜ ᱠᱚᱣᱟ᱾ ᱟᱲᱮ ᱟᱲᱮ ᱛᱮ ᱦᱚᱲ ᱠᱚ ᱫᱩᱲᱩᱵ ᱟᱹᱪᱩᱨ ᱠᱟᱱᱟ ᱢᱚᱭᱫᱟᱱ ᱨᱮᱦᱚᱸ᱾ ᱚᱱᱟᱛᱮ ᱧᱮᱞᱛᱮ ᱵᱩᱡᱷᱟᱹᱜ ᱠᱟᱱᱟ ᱯᱷᱩᱴᱵᱚᱞ ᱢᱮᱪ ᱵᱟᱝ ᱯᱷᱟᱭᱱᱟᱞ ᱠᱟᱱᱟ᱾ ᱟᱨ ᱱᱚᱜᱼᱚ ᱱᱚᱝᱠᱟ ᱵᱷᱤᱲ ᱨᱮ ᱫᱟᱬᱟ ᱵᱟᱲᱟ ᱫᱚ ᱱᱚᱜᱼᱚ ᱱᱚᱝᱠᱟ ᱟᱹᱭᱠᱟᱹᱜᱼᱟ᱾ ᱟᱭᱢᱟ ᱩᱛᱟᱹᱨ ᱦᱚᱲ ᱟᱨ ᱵᱷᱤᱲ ᱵᱷᱤᱲ ᱛᱮ ᱪᱟᱞᱟᱣ᱾ ᱛᱤ ᱦᱚᱸ ᱥᱟᱵ ᱥᱟᱵ ᱛᱮ ᱞᱟᱸᱜᱟᱜ ᱠᱟᱱᱟ, ᱠᱮᱢᱮᱨᱟ ᱥᱟᱵ ᱥᱟᱵ ᱛᱮ᱾ ᱮᱱᱦᱚᱸᱧ ᱠᱩᱨᱩᱢᱩᱴᱩᱭᱟ ᱡᱮᱢᱚᱱ ᱡᱚᱛᱚ ᱠᱷᱟᱡ ᱡᱚᱛᱚ ᱧᱮᱞ ᱦᱚᱪᱚ ᱯᱮ ᱱᱚᱣᱟ ᱢᱚᱭᱫᱟᱱ ᱨᱮ ᱪᱮᱫ ᱪᱮᱫ ᱠᱚ ᱦᱩᱭᱩᱜ ᱠᱟᱱᱟ᱾ ᱟᱨ ᱧᱤᱫᱟᱹ ᱥᱮᱫ ᱫᱚ ᱦᱩᱭᱩᱜᱼᱟ ᱥᱮ ᱵᱟᱝ ᱯᱨᱳᱜᱨᱟᱢ ᱫᱚ, ᱱᱚᱣᱟ ᱫᱚ ᱵᱟᱹᱧ ᱵᱟᱲᱟᱭ᱾ ᱢᱮᱱᱠᱷᱟᱱ ᱫᱤᱱ ᱨᱮᱫᱚ ᱱᱚᱜᱼᱚᱭ ᱱᱚᱝᱠᱟ ᱯᱨᱳᱜᱨᱟᱢ ᱦᱩᱭᱩᱜ ᱠᱟᱱᱟ᱾ ᱚᱠᱟ ᱦᱮᱞᱤᱯᱮᱰ ᱨᱮᱭᱟᱜ ᱵᱚᱱ ᱜᱟᱞᱢᱟᱨᱟᱜ ᱠᱟᱱ ᱛᱟᱦᱮᱱᱟ, ᱚᱱᱟ ᱫᱚ ᱱᱚᱜᱼᱚ ᱱᱚᱰᱮ᱾ ᱱᱟᱥᱮᱭᱟᱜ ᱱᱚᱛᱮ ᱠᱷᱚᱱ ᱵᱚᱱ ᱧᱮᱞ ᱠᱮᱭᱟ᱾ ᱟᱨ ᱱᱚᱰᱮ ᱜᱮ ᱦᱮᱞᱤᱯᱮᱰ ᱛᱟᱦᱮᱸ ᱠᱟᱱᱟ᱾ ᱛᱚ ᱦᱮᱞᱤᱠᱚᱯᱴᱟᱨ ᱪᱟᱞᱟᱣᱮᱱ ᱠᱷᱟᱡ ᱫᱚ ᱱᱚᱰᱮ ᱫᱚ ᱠᱷᱟᱹᱞᱤ ᱜᱮᱭᱟ ᱱᱤᱛᱚᱜ ᱫᱚ, ᱦᱚᱲ ᱠᱚᱠᱚ ᱦᱤᱡᱩᱜ ᱪᱟᱞᱟᱜ ᱠᱟᱱᱟ᱾ ᱟᱨᱦᱚᱸ ᱫᱮᱞᱟ ᱞᱟᱦᱟ ᱥᱮᱫ ᱵᱚᱱ ᱧᱮᱞ ᱞᱮᱜᱮ᱾ ᱱᱚᱰᱮ ᱢᱟ ᱧᱮᱞ ᱞᱟᱹᱜᱤᱫ ᱪᱮᱫ ᱦᱚᱸ ᱵᱟᱝ ᱥᱟᱨᱮᱡ ᱞᱮᱱᱟ᱾ ᱟᱨ ᱱᱟᱥᱮᱭᱟᱜ ᱵᱷᱩᱞ ᱦᱩᱭᱱᱟ, ᱵᱟᱹᱧ ᱟᱸᱡᱚᱢ ᱦᱚᱪᱚ ᱞᱮᱫ ᱯᱮᱭᱟ ᱢᱚᱱᱛᱨᱤ ᱠᱚ ᱪᱮᱫ ᱠᱚ ᱜᱟᱞᱢᱟᱨᱟᱣ ᱠᱮᱫᱟ ᱥᱮ ᱪᱮᱫ ᱠᱚ ᱦᱚᱲ ᱛᱟᱞᱟ ᱨᱮᱠᱚ ᱞᱟᱹᱭ ᱠᱮᱫᱟ᱾ ᱚᱱᱟ ᱩᱱ ᱚᱠᱛᱮ ᱨᱮ ᱦᱟᱸᱰᱮ ᱠᱟᱫᱟᱢ ᱰᱟᱹᱰᱤᱧ ᱥᱮᱱ ᱠᱟᱱ ᱛᱟᱦᱮᱱᱟ᱾ ᱞᱟᱦᱟᱣᱟᱜ ᱵᱷᱤᱰᱤᱭᱳ ᱪᱮᱫ ᱞᱮᱠᱟ ᱯᱮ ᱧᱮᱞ ᱠᱮᱫᱟ, ᱠᱟᱫᱟᱢ ᱰᱟᱹᱰᱤ ᱥᱮ ᱥᱤᱫᱩ ᱠᱟᱹᱱᱦᱩ ᱛᱟᱹᱠᱤᱱᱟᱜ ᱚᱲᱟᱜ, ᱚᱱᱛᱮ ᱨᱤᱧ ᱛᱟᱦᱮᱸ ᱠᱟᱱᱟ᱾ ᱩᱱ ᱚᱠᱛᱮ ᱨᱮᱜᱮ ᱢᱟᱱᱚᱛᱟᱱ ᱦᱮᱢᱚᱱᱛ ᱥᱚᱨᱮᱱ ᱚᱠᱚᱭ ᱢᱩᱠᱷᱭᱚᱢᱚᱱᱛᱨᱤ ᱠᱟᱱᱟᱭ, ᱩᱱᱤ ᱫᱚᱭ ᱨᱩᱣᱟᱹᱲ ᱮᱱᱟ᱾ ᱟᱨ ᱵᱟᱹᱭ ᱵᱟᱹᱭᱛᱮ ᱱᱟᱥᱮᱭᱟᱜ ᱵᱷᱤᱲ ᱫᱚ ᱠᱚᱢᱚᱜ ᱠᱟᱱᱟ᱾ ᱟᱰᱮ ᱴᱚᱞᱟ ᱨᱮᱱ ᱚᱠᱚᱭ ᱠᱚ ᱥᱩᱨ ᱨᱮᱱ ᱠᱟᱱᱟ, ᱩᱱᱠᱩ ᱫᱚᱠᱚ ᱨᱩᱣᱟᱹᱲ ᱠᱟᱱᱟ᱾ ᱟᱨ ᱢᱮᱞᱟ ᱢᱮᱞᱟ ᱛᱮ ᱱᱤᱛ ᱫᱚᱞᱮ ᱢᱮᱞᱟ ᱢᱩᱪᱟᱹᱫ ᱧᱚᱜ ᱠᱟᱫᱟ ᱟᱨ ᱧᱮᱧᱮᱞ ᱦᱚᱲ ᱠᱚᱠᱚ ᱨᱩᱣᱟᱹᱲᱚᱜ ᱠᱟᱱᱟ ᱟᱯᱟᱱ ᱟᱹᱯᱤᱱ ᱚᱲᱟᱜ ᱥᱮᱫ᱾ ᱟᱭᱢᱟ ᱞᱮᱠᱟᱱ ᱧᱮᱧᱮᱞ ᱦᱚᱲ ᱠᱚ ᱦᱮᱡ ᱟᱠᱟᱱᱟ, ᱥᱩᱨ ᱨᱮᱱ, ᱥᱟᱺᱜᱤᱧ ᱨᱮᱱ᱾ ᱛᱚ ᱱᱤᱭᱟᱹ ᱫᱷᱟᱣ ᱫᱚ ᱥᱟᱺᱜᱤᱧ ᱨᱮᱱ ᱫᱚ ᱠᱚᱢ ᱜᱮᱠᱚ ᱛᱟᱦᱮᱸ ᱠᱟᱱᱟ᱾ ᱚᱠᱚᱭ ᱡᱟᱹᱥᱛᱤ ᱠᱚ ᱦᱤᱡᱩᱜ ᱠᱟᱱ ᱛᱟᱦᱮᱱᱟ ᱟᱥᱟᱢ ᱠᱚᱨᱮᱱ ᱥᱮ ᱳᱭᱮᱥᱴ ᱵᱮᱝᱜᱚᱞ ᱠᱚᱨᱮᱱ᱾ ᱳᱭᱮᱥᱴ ᱵᱮᱝᱜᱚᱞ ᱨᱮᱱ ᱦᱚᱸ ᱱᱤᱭᱟᱹ ᱫᱷᱟᱣ ᱫᱚ ᱠᱚᱢ ᱜᱮᱠᱚ ᱦᱮᱡ ᱟᱠᱟᱱᱟ᱾ ᱟᱨ ᱟᱥᱟᱢ ᱨᱮᱱ ᱢᱟ ᱠᱷᱩᱫ ᱜᱩᱣᱟᱦᱟᱴᱤ ᱨᱮ ᱯᱨᱳᱜᱨᱟᱢ ᱢᱮᱱᱟᱜ ᱤᱭᱟᱹᱛᱮ ᱵᱟᱠᱚ ᱥᱮᱴᱮᱨ ᱞᱮᱱᱟ, ᱡᱟᱫᱟ ᱦᱚᱲ ᱫᱚ ᱜᱩᱣᱟᱦᱟᱴᱤ ᱠᱚ ᱪᱟᱞᱟᱣ ᱮᱱᱟ᱾ ᱟᱫᱚ ᱮᱱᱦᱚᱸ ᱞᱟᱜᱽᱵᱷᱟᱜᱽ ᱴᱷᱤᱠ ᱜᱮᱭᱟ ᱱᱤᱭᱟᱹ ᱫᱷᱟᱣ ᱦᱚᱸ, ᱪᱮᱫᱟᱜ ᱛᱮ ᱞᱚᱠᱰᱟᱣᱩᱱ 2 ᱥᱟᱞ ᱞᱟᱜᱟᱣ ᱮᱱᱟ, ᱤᱱᱟᱹ ᱵᱟᱫᱽ ᱨᱮ ᱱᱮᱥ ᱩᱛᱟᱹᱨ ᱱᱚᱣᱟ ᱢᱮᱞᱟ ᱞᱟᱜᱟᱜ ᱠᱟᱱᱟ, ᱛᱚ ᱚᱱᱟ ᱦᱤᱥᱟᱹᱵ ᱛᱮᱫᱚ ᱴᱷᱤᱠ ᱜᱮᱭᱟ, ᱰᱷᱮᱨ ᱦᱚᱲ ᱵᱟᱠᱚ ᱡᱟᱨᱣᱟ ᱞᱮᱱᱟ, ᱮᱱᱦᱚᱸ ᱠᱚ ᱡᱟᱨᱣᱟᱭᱮᱱᱟ᱾ ᱟᱨ ᱱᱟᱭᱤᱴ ᱦᱚᱞᱴ ᱨᱮᱭᱟᱜ ᱯᱨᱳᱜᱨᱟᱢ ᱯᱟᱥᱮᱡ ᱵᱟᱹᱱᱩᱜᱼᱟ, ᱚᱱᱟ ᱤᱭᱟᱹ ᱛᱮᱫᱚ ᱨᱩᱣᱟᱹᱲᱚᱜ ᱠᱚ ᱜᱚᱴᱟ ᱠᱮᱫᱟ ᱦᱚᱲ ᱠᱚᱦᱚᱸ, ᱧᱮᱞᱚᱜ ᱠᱟᱱᱟ ᱠᱚ᱾ ᱟᱨ ᱚᱠᱚᱭ ᱫᱚ ᱦᱚᱞᱟ ᱟᱹᱭᱩᱵ ᱨᱮᱠᱚ ᱦᱮᱡ ᱟᱠᱟᱱᱟ, ᱛᱚ ᱩᱱᱠᱩ ᱫᱚ ᱟᱨᱦᱚᱸ ᱩᱥᱟᱹᱨᱟ ᱠᱚ ᱨᱩᱣᱟᱹᱲᱟ ᱯᱟᱥᱮᱡ, ᱚᱱᱟ ᱤᱭᱟᱹᱛᱮ ᱢᱚᱭᱫᱟᱱ ᱱᱤᱛ ᱯᱮ ᱧᱮᱞ ᱫᱟᱲᱮᱭᱟᱜ ᱠᱟᱱᱟ, ᱚᱱᱟ ᱵᱷᱤᱲ ᱫᱚ ᱵᱟᱹᱭ ᱵᱟᱹᱭ ᱛᱮ ᱠᱷᱟᱹᱞᱤᱜ ᱠᱟᱱᱟ᱾ ᱟᱨ ᱵᱚᱭᱦᱟ ᱠᱚᱴᱷᱮᱱ ᱱᱮᱦᱚᱨ ᱢᱮᱱᱟᱜᱼᱟ, ᱡᱟᱦᱟᱸᱭ ᱱᱤᱭᱟᱹ ᱵᱚᱪᱷᱚᱨ ᱵᱟᱯᱮ ᱦᱮᱡ ᱞᱮᱱ ᱛᱟᱵᱚᱱ ᱠᱷᱟᱡ, ᱫᱟᱨᱟᱭ ᱵᱚᱪᱷᱚᱨ ᱦᱤᱡᱩᱜ ᱛᱟᱵᱚᱱ ᱯᱮ, ᱟᱨ ᱫᱟᱨᱟᱭ ᱵᱚᱪᱷᱚᱨ ᱦᱮᱡ ᱞᱮᱱ ᱠᱷᱟᱡ ᱟᱨᱦᱚᱸ ᱡᱟᱫᱟ ᱦᱚᱲ ᱵᱚᱱ ᱧᱟᱯᱟᱢᱟ, ᱡᱟᱫᱟ ᱥᱟᱸᱜᱮ ᱦᱚᱲ ᱛᱮᱵᱚᱱ ᱧᱮᱞ ᱥᱚᱵᱷᱟᱭᱟ᱾